ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧᱟᱜ ᱵᱷᱤᱰᱤᱭᱳ ᱫᱚ ᱫᱮᱵᱽᱪᱟ ᱯᱟᱪᱟᱢᱤ ᱨᱮ ᱡᱟᱦᱟᱸ ᱠᱚᱭᱞᱟ ᱠᱷᱟᱫᱟᱱ ᱠᱚ ᱦᱟᱛᱟᱣ ᱞᱟᱹᱜᱤᱫᱚᱜ ᱠᱟᱱᱟ, ᱥᱮ ᱡᱟᱦᱟᱸ ᱚᱸᱰᱮ ᱢᱤᱫᱴᱮᱱ ᱯᱨᱚᱡᱮᱠᱴ ᱥᱮ ᱚᱱᱠᱟ ᱞᱮᱠᱟᱱᱟᱜ ᱯᱷᱮᱠᱴᱨᱤ ᱠᱚ ᱵᱮᱱᱟᱣ ᱞᱟᱜᱟᱫᱚᱜ ᱠᱟᱱᱟ ᱚᱸᱰᱮ, ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱨᱡᱟᱣ ᱟᱛᱮ ᱠᱚ ᱢᱮᱢᱮᱱ ᱠᱟᱱᱟ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚ ᱡᱟᱦᱟᱸ ᱵᱚᱱ ᱠᱷᱚᱡᱟ, ᱚᱱᱟ ᱜᱮ ᱦᱩᱭᱩᱜᱼᱟ᱾ ᱢᱮᱱᱫᱚ ᱫᱮᱣᱪᱟ ᱯᱟᱪᱟᱢᱤ ᱨᱮᱱ ᱥᱟᱱᱛᱟᱲ ᱵᱚᱭᱦᱟ ᱠᱚ ᱞᱟᱹᱜᱤᱫ, ᱟᱹᱫᱤᱵᱟᱹᱥᱤ ᱵᱚᱭᱦᱟ ᱠᱚ ᱞᱟᱹᱜᱤᱫ ᱡᱟᱦᱟᱸ ᱠᱚᱭᱞᱟ ᱠᱷᱟᱫᱟᱱ ᱧᱩᱛᱩᱢ ᱛᱮ ᱵᱚᱛᱚᱨᱟᱱᱟᱝ ᱢᱤᱫᱴᱟᱝ ᱠᱷᱟᱱᱟ ᱛᱟᱲᱟᱜ ᱠᱟᱱᱟ, ᱚᱱᱟ ᱵᱤᱨᱩᱫᱽ ᱨᱮ᱾ ᱴᱷᱤᱠ ᱚᱱᱟ ᱨᱮᱱᱟᱜ ᱵᱤᱨᱩᱫᱽ ᱨᱮᱜᱮ ᱟᱨ ᱢᱤᱫ ᱫᱷᱟᱨᱮᱱ ᱥᱟᱱᱛᱟᱲ ᱠᱚ, ᱢᱮᱱᱫᱚ ᱫᱮᱣᱪᱟ ᱯᱟᱪᱟᱢᱤ ᱨᱮᱱ ᱜᱮ ᱟᱨ ᱢᱤᱫ ᱜᱟᱛᱟᱠ ᱥᱟᱱᱛᱟᱲ ᱠᱚ ᱛᱮᱦᱮᱧ ᱵᱤᱨᱵᱷᱩᱢ ᱨᱮᱱᱟᱜ ᱰᱤᱮᱢ ᱚᱯᱷᱤᱥ ᱨᱮ ᱚᱸᱰᱮ ᱦᱚᱸ ᱢᱤᱫᱴᱟᱝ ᱰᱮᱯᱩᱴᱮᱥᱚᱱ ᱠᱚ ᱮᱢ ᱮᱫᱟ᱾ ᱱᱩᱠᱩ ᱪᱮᱫ ᱠᱚ ᱞᱟᱹᱞᱟᱹᱭ ᱠᱟᱱᱟ, ᱚᱱᱟ ᱠᱟᱹᱴᱤᱡ ᱵᱚᱱ ᱟᱸᱡᱚᱢ ᱞᱮᱜᱮ᱾ হ্যাঁ, শিল্প চালু হয়ে গেছে। আমরা কিন্তু অনেক দিনের কাগজ জমা দিয়েছি, আমরা কিন্তু আমাদের রেজিস্ট্রি বাধা, বাইরের লোক এসে বাধা দেবে, সেটা তো আমরা মানবো না, আমরা শুনবো না। আমাদের ওইখানে শিল্প হবে, শিল্প হবে, সেইটাই আমাদের ভালো। হ্যাঁ, সুরুজমণি হাঁসদা। ᱟᱞᱮ ᱢᱤᱫᱴᱮᱡ ᱜᱮ ᱫᱟᱹᱵᱤ, ᱟᱞᱮ ᱱᱚᱰᱮ ᱡᱟᱦᱟᱸ ᱰᱮᱣᱪᱟ ᱯᱟᱪᱟᱢᱤ ᱦᱩᱭᱩᱜ ᱠᱟᱱᱟ, ᱪᱟᱸᱫᱟ ᱢᱚᱣᱡᱟ ᱨᱮ ᱫᱮᱣᱟᱱᱜᱚᱸᱡᱽ, ᱦᱚᱨᱤᱥᱤᱝᱜᱟ, ᱠᱮᱱ ᱯᱟᱦᱟᱲᱤ, ᱥᱟᱜᱚᱨᱵᱟᱱᱫᱤ, ᱵᱤᱥᱮᱥ ᱠᱚᱨᱮ ᱪᱟᱸᱫᱟ, ᱥᱟᱜᱚᱨᱵᱟᱱᱫᱤ ᱟᱨ ᱢᱚᱛᱷᱩᱨᱟ ᱯᱟᱦᱟᱲᱤ ᱨᱮ ᱡᱟᱦᱟᱸ ᱥᱤᱞᱯᱚ ᱱᱤᱛᱚᱝ ᱥᱴᱟᱨᱴ ᱠᱟᱱᱟ, ᱢᱚᱢᱚᱛᱟ ᱵᱟᱱᱟᱨᱡᱤ ᱥᱤᱮᱢ ᱢᱮᱰᱟᱢ ᱡᱟᱦᱟᱸ ᱱᱤᱛᱚᱝ ᱥᱤᱞᱯᱚᱭ ᱛᱳᱭᱨᱤᱭᱮᱫᱟ, ᱚᱱᱟ ᱞᱟᱹᱜᱤᱫ ᱱᱚᱰᱮ ᱡᱟᱦᱟᱸ ᱟᱭᱢᱟ ᱠᱚᱨᱢᱚᱥᱚᱝᱥᱛᱷᱟᱱ ᱦᱮᱱᱟᱜᱼᱟ, ᱱᱚᱣᱟ ᱠᱚᱨᱢᱚᱥᱚᱝᱥᱛᱷᱟᱱ ᱡᱟᱛᱮ ᱟᱹᱫᱤᱵᱟᱹᱥᱤ ᱵᱚᱭᱦᱟ ᱠᱚ, ᱜᱤᱫᱽᱨᱟᱹ ᱠᱚ ᱡᱟᱦᱟᱸ ᱥᱚᱴᱷᱤᱠ ᱵᱷᱟᱵᱮ ᱠᱟᱹᱢᱤ ᱥᱮ ᱡᱟᱦᱟᱸ ᱪᱟᱹᱠᱨᱤ, ᱡᱟᱦᱟᱸ ᱯᱨᱚᱠᱚᱞᱯᱚᱭ ᱜᱷᱳᱥᱚᱱᱟ ᱟᱠᱟᱫᱟ, ᱚᱱᱟ ᱠᱚ ᱧᱟᱢ ᱞᱟᱹᱜᱤᱫ ᱛᱮ ᱟᱞᱮ ᱱᱚᱣᱟ ᱰᱤᱮᱢ ᱚᱯᱷᱤᱥ ᱨᱮ ᱛᱮᱦᱮᱧ ᱞᱮ ᱦᱮᱡ ᱠᱟᱱᱟ᱾ ᱟᱨ ᱱᱚᱣᱟ ᱨᱮ ᱢᱤᱫᱴᱮᱡ ᱩᱫᱽᱫᱮᱥᱥᱚ ᱠᱟᱱᱟ, ᱡᱟᱦᱟᱸ ᱵᱷᱩᱢᱤᱦᱤᱱ ᱡᱟᱦᱟᱸ ᱦᱮᱱᱟᱜ ᱠᱚᱣᱟ, ᱡᱟᱦᱟᱸᱭᱟᱜ ᱠᱳᱱᱳ ᱱᱤᱡᱚᱥᱥᱚ ᱡᱚᱢᱤ ᱡᱟᱭᱜᱟ ᱵᱟᱹᱱᱩᱜᱼᱟ, ᱡᱟᱦᱟᱸ ᱯᱨᱚᱡᱮᱠᱴ ᱮᱞᱟᱠᱟ ᱨᱮᱠᱚ ᱵᱚᱥᱚᱵᱟᱥᱚᱜ ᱠᱟᱱᱟ, ᱩᱱᱠᱩ ᱡᱟᱛᱮ ᱯᱟᱴᱴᱟ ᱠᱚ ᱧᱟᱢ, ᱚᱱᱟ ᱯᱟᱴᱴᱟ ᱧᱟᱢ ᱞᱟᱹᱜᱤᱫ ᱛᱮ ᱟᱞᱮ ᱱᱚᱣᱟ ᱰᱤᱮᱢ ᱚᱯᱷᱤᱥ ᱨᱮ ᱛᱮᱦᱮᱧ ᱥᱟᱭ ᱥᱟᱭ ᱦᱚᱲ ᱱᱚᱰᱮ ᱞᱮ ᱥᱮᱴᱮᱨ ᱟᱠᱟᱱᱟ᱾ ᱟᱨ ᱟᱭᱢᱟ ᱦᱚᱲ ᱜᱮ ᱵᱟᱫᱷᱟ ᱨᱮᱜᱮ ᱠᱚ ᱪᱮᱥᱴᱟᱭᱮᱫᱟ, ᱡᱟᱦᱟᱸ ᱵᱟᱨᱦᱮ ᱨᱮᱱ ᱟᱭᱢᱟ ᱨᱚᱠᱚᱢ, ᱩᱱᱠᱩᱣᱟᱜ ᱢᱤᱫᱴᱮᱡ ᱜᱮ ᱩᱫᱽᱫᱮᱥᱥᱚ ᱠᱟᱱᱟ, ᱡᱟᱦᱟᱸ ᱢᱚᱢᱚᱛᱟ ᱢᱮᱰᱟᱢ, ᱥᱤᱮᱢ ᱢᱮᱰᱟᱢ, ᱟᱵᱚᱨᱮᱱ ᱥᱤᱮᱢ ᱢᱮᱰᱟᱢ ᱡᱟᱦᱟᱸ ᱩᱱᱤ ᱜᱷᱳᱥᱚᱱᱟ ᱟᱠᱟᱫ, ᱩᱱᱤ ᱨᱟᱡᱽᱱᱤᱛᱤᱠ ᱵᱷᱟᱵᱮ ᱡᱟᱛᱮ ᱠᱚ ᱵᱚᱞᱮ ᱠᱚ ᱚᱯᱚᱫᱚᱥᱛᱷᱚ ᱫᱟᱲᱮᱭᱟᱭ, ᱡᱟᱛᱮ ᱠᱚ ᱩᱱᱤ ᱠᱚ ᱛᱤᱨᱚᱥᱠᱟᱨ ᱫᱟᱲᱮᱭᱟᱭ, ᱚᱱᱟ ᱞᱟᱹᱜᱤᱫ ᱛᱮ ᱱᱚᱣᱟ ᱵᱟᱧᱪᱟᱣ ᱨᱮᱭᱟᱜ ᱠᱟᱹᱴᱤᱡ ᱠᱚ ᱠᱩᱨᱩᱢᱩᱴᱩ ᱟᱠᱟᱫᱟ᱾ ᱟᱞᱮ ᱚᱱᱟ ᱵᱟᱧᱪᱟᱣ ᱠᱳᱱᱳ ᱫᱤᱱ ᱵᱟᱞᱮ ᱠᱚᱨᱟᱣ ᱦᱚᱪᱚ ᱠᱚᱣᱟ᱾ ᱯᱚᱨᱤᱥᱠᱟᱨ ᱠᱟᱛᱷᱟ᱾ ᱟᱢᱟᱜ ᱱᱟᱢ? ᱨᱚᱵᱤ ᱴᱩᱰᱩ᱾ ᱤᱧᱟᱹᱜ ᱚᱱᱟ ᱯᱨᱚᱡᱮᱠᱴ ᱢᱚᱫᱽᱫᱷᱮ ᱨᱮᱜᱮ ᱚᱲᱟᱜ ᱛᱤᱧ, ᱫᱮᱣᱟᱱᱜᱚᱸᱡᱽ, ᱤᱱᱟᱹ ᱮᱞᱟᱠᱟ ᱢᱚᱫᱽᱫᱷᱮ ᱨᱮᱜᱮ ᱤᱧᱟᱹᱜ ᱚᱲᱟᱜ ᱛᱤᱧ᱾ ᱟᱨ ᱠᱳᱞᱠᱟᱛᱟ ᱨᱮ ᱡᱟᱦᱟᱸᱭ ᱠᱚ ᱡᱟᱣᱨᱟ ᱟᱠᱟᱱᱟ, ᱠᱳᱞᱠᱟᱛᱟ ᱨᱮ ᱡᱟᱦᱟᱸ ᱨᱟᱹᱜᱟᱹᱣ ᱨᱟᱹᱜᱟᱹᱣ ᱱᱩᱱ ᱢᱟᱨᱟᱝ ᱢᱤᱫᱴᱟᱝ ᱧᱮᱞᱚᱜ ᱠᱟᱱᱟ ᱡᱚᱢᱮᱞᱟᱭ, ᱚᱱᱟ ᱡᱚᱢᱮᱞᱟᱭ ᱛᱟᱞᱟ ᱠᱷᱚᱱ ᱟᱵᱚᱨᱮᱱ ᱥᱟᱱᱛᱟᱲ ᱵᱚᱭᱦᱟ ᱠᱚ ᱥᱟᱶᱛᱮ ᱵᱤᱨᱵᱷᱩᱢ ᱠᱷᱚᱱ ᱠᱚ ᱪᱟᱞᱟᱣ ᱟᱠᱟᱱ, ᱩᱱᱠᱩ ᱠᱚ ᱪᱮᱫ ᱠᱚ ᱞᱟᱹᱭᱮᱜᱼᱟ, ᱚᱱᱟ ᱦᱚᱸ ᱠᱟᱹᱴᱤᱡ ᱫᱮᱞᱟ ᱵᱚᱱ ᱟᱸᱡᱚᱢ ᱛᱚᱨᱟ ᱞᱮᱜᱮ᱾ ᱵᱤᱨᱥᱟ ᱢᱩᱱᱰᱟ ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱟᱦᱮᱨ ᱟᱭᱳ ᱥᱟᱹᱨᱤ ᱞᱚ! ᱥᱤᱫᱩ ᱠᱟᱹᱱᱦᱩ ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱛᱚ ᱵᱷᱤᱰᱤᱭᱳ ᱠᱚᱫᱚ ᱵᱚᱱ ᱧᱮᱞ ᱠᱮᱫ ᱜᱮᱭᱟ᱾ ᱛᱚ ᱱᱚᱰᱮ ᱟᱵᱚ ᱪᱮᱫ ᱵᱚᱱ ᱵᱩᱡᱽ ᱫᱟᱲᱮᱭᱟᱫᱟ? ᱪᱮᱫ ᱥᱤᱥᱴᱮᱢ ᱥᱮ ᱪᱮᱫ ᱟᱵᱚ ᱥᱤᱠᱷᱱᱟᱹᱛ ᱵᱚᱱ ᱧᱟᱢ ᱠᱮᱫᱟ ᱱᱚᱰᱮ? ᱢᱟᱱᱮ ᱠᱤᱪᱷᱩ ᱦᱚᱲ ᱫᱚ ᱢᱮᱢᱮᱱ ᱠᱟᱱᱟ ᱠᱚ ᱡᱮ ᱱᱚᱰᱮ ᱟᱵᱚ ᱯᱷᱮᱠᱴᱨᱤ ᱦᱩᱭ ᱞᱟᱹᱠᱛᱤ ᱠᱟᱱᱟ, ᱚᱱᱟ ᱯᱷᱮᱠᱴᱨᱤ ᱦᱩᱭ ᱞᱮᱱᱠᱷᱟᱱ ᱟᱵᱚ ᱠᱟᱹᱢᱤ ᱵᱚᱱ ᱧᱟᱢᱟ ᱥᱮ ᱪᱟᱹᱠᱨᱤ ᱠᱚᱵᱚᱱ ᱧᱟᱢᱟ᱾ ᱟᱨ ᱠᱳᱞᱠᱟᱛᱟ ᱨᱮ ᱠᱤᱪᱷᱩ ᱠᱚ ᱢᱤᱪᱷᱤᱞ ᱠᱚ ᱫᱚᱦᱚ ᱟᱠᱟᱫᱟ, ᱩᱱᱠᱩ ᱫᱚᱠᱚ ᱢᱮᱢᱮᱱ ᱠᱟᱱᱟ ᱡᱮ ᱱᱚᱰᱮ ᱠᱚᱭᱞᱟ ᱠᱷᱟᱫᱟᱱ ᱵᱟᱝ ᱦᱩᱭᱩᱜᱼᱟ ᱟᱨ ᱱᱚᱰᱮ ᱯᱷᱮᱠᱴᱨᱤ ᱦᱚᱸ ᱵᱮᱱᱟᱣ ᱵᱟᱝ ᱜᱟᱱᱚᱜᱼᱟ᱾ ᱛᱚ ᱱᱚᱝᱠᱟ ᱠᱟᱛᱮ ᱜᱮ ᱟᱵᱚᱣᱟᱜ ᱡᱩᱢᱤ ᱡᱟᱭᱜᱟ ᱠᱚ ᱦᱟᱢᱮᱴᱮᱫ ᱛᱟᱵᱚᱱᱟ ᱟᱨ ᱞᱟᱹᱭ ᱞᱟᱠᱪᱟᱨ ᱟᱹᱨᱤᱪᱟᱹᱞᱤ ᱡᱚᱛᱚ ᱠᱚ ᱱᱟᱥᱟᱣᱮᱫ ᱛᱟᱵᱚᱱᱟ, ᱡᱩᱢᱤᱫ ᱠᱚ ᱱᱟᱥᱟᱣᱮᱫ ᱛᱟᱵᱚᱱᱟ᱾ ᱛᱚ ᱚᱱᱠᱟ ᱞᱮᱠᱟᱱᱟᱜ ᱠᱟᱛᱷᱟ ᱠᱚ ᱢᱮᱱ ᱠᱟᱱᱟ᱾ ᱛᱚ ᱚᱱᱟᱜᱮ, ᱚᱱᱟ ᱱᱤᱭᱮ ᱜᱮᱵᱚᱱ ᱜᱟᱯᱟᱞᱢᱟᱨᱟᱜᱼᱟ᱾ ᱛᱚ ᱯᱳᱭᱞᱳ ᱨᱮᱱᱟᱜ ᱡᱟᱦᱟᱸ ᱠᱚ ᱢᱮᱱ ᱮᱫᱟ, ᱡᱟᱦᱟᱸ ᱟᱵᱚ ᱥᱟᱱᱛᱟᱲ ᱠᱚᱜᱮ ᱠᱚ ᱢᱮᱢᱮᱱ ᱠᱟᱱᱟ ᱡᱮ ᱱᱚᱰᱮ ᱟᱵᱚᱣᱟᱜ ᱠᱷᱟᱫᱟᱱ ᱦᱩᱭ ᱞᱮᱱᱠᱷᱟᱱ ᱥᱮ ᱠᱚᱭᱞᱟ ᱠᱷᱚᱱᱤ ᱡᱟᱦᱟᱸ ᱯᱷᱮᱠᱴᱨᱤ ᱡᱩᱫᱤ ᱦᱩᱭ ᱞᱮᱱᱠᱷᱟᱱ ᱟᱵᱚᱣᱟᱜ ᱵᱷᱟᱞᱮ ᱠᱤᱪᱷᱩ ᱜᱮ ᱦᱩᱭᱩᱜᱼᱟ, ᱟᱵᱚ ᱪᱟᱹᱠᱨᱤ ᱠᱚᱵᱚᱱ ᱧᱟᱢᱟ, ᱠᱟᱹᱢᱤ ᱠᱚᱵᱚᱱ ᱧᱟᱢᱟ, ᱥᱚᱝᱥᱟᱨ ᱠᱚ ᱪᱟᱞᱟᱜ ᱛᱟᱵᱚᱱᱟ᱾ ᱛᱚ ᱱᱚᱣᱟ ᱫᱚ ᱢᱤᱫ ᱥᱮᱫ ᱛᱮᱫᱚ ᱵᱷᱟᱞᱮ ᱜᱮ ᱧᱮᱞᱚᱜᱚᱜ ᱠᱟᱱᱟ, ᱠᱤᱱᱛᱩ ᱦᱚᱸᱜᱼᱚ ᱱᱚᱝᱠᱟ ᱚᱱᱟ ᱯᱚᱨᱤᱥᱛᱷᱤᱛᱤ ᱥᱮ ᱚᱱᱠᱟ ᱞᱮᱠᱟᱱ ᱦᱚᱲ ᱠᱷᱟᱹᱛᱤᱨ ᱜᱮ ᱟᱵᱚ ᱱᱤᱛᱚᱜ ᱱᱚᱝᱠᱟ ᱨᱮᱸᱜᱮᱡ ᱱᱟᱪᱟᱨ ᱨᱮ ᱢᱮᱱᱟᱜ᱾ ᱡᱩᱫᱤ ᱵᱷᱟᱞᱮ ᱴᱷᱤᱠ ᱵᱚᱱ ᱫᱤᱥᱟᱹᱭᱟ᱾ ᱠᱟᱨᱚᱱ ᱫᱚ ᱦᱩᱭᱩᱜ ᱠᱟᱱᱟ, ᱠᱚᱭᱞᱟ ᱠᱷᱟᱫᱟᱱᱮ ᱵᱮᱱᱟᱣ ᱮᱫᱟ ᱥᱮ ᱡᱟᱦᱟᱸᱭ ᱯᱷᱮᱠᱴᱨᱤ ᱵᱮᱱᱟᱣ ᱮᱫᱟᱭ, ᱩᱱᱤ ᱠᱷᱚᱱ ᱫᱚ ᱟᱢ ᱫᱚ ᱛᱤᱥ ᱨᱮᱦᱚᱸ ᱵᱟᱢ ᱢᱟᱨᱟᱝ ᱫᱟᱲᱮᱭᱟᱜᱼᱟ᱾ ᱪᱟᱹᱠᱨᱤ ᱠᱟᱛᱮᱫ ᱥᱮ ᱡᱟᱦᱟᱱᱟᱜ ᱠᱟᱹᱢᱤ ᱧᱟᱢ ᱠᱟᱛᱮᱫ ᱪᱮᱫ ᱦᱚᱸ ᱵᱟᱢ ᱩᱱᱱᱚᱛᱤ ᱫᱟᱲᱮᱭᱟᱜᱼᱟ ᱩᱱᱤ ᱠᱷᱚᱱ ᱫᱚ᱾ ᱩᱱᱤ ᱫᱚ ᱟᱢᱟᱜ ᱯᱷᱟᱭᱫᱟᱭ ᱧᱮᱞᱮᱫ ᱛᱟᱢᱟ, ᱟᱢᱟᱜ ᱞᱟᱵᱷ ᱫᱚᱢ ᱢᱚᱱᱮᱭᱮᱫᱟ ᱡᱮ ᱪᱟᱹᱠᱨᱤᱧ ᱧᱟᱢ ᱮᱫᱟ, ᱦᱟᱱᱟᱧ ᱧᱟᱢ ᱮᱫᱟ, ᱱᱟᱣᱟᱧ ᱧᱟᱢ ᱮᱫᱟ, ᱠᱤᱱᱛᱩ ᱩᱱᱤ ᱫᱚ ᱟᱭᱟᱜ ᱯᱷᱟᱭᱫᱟᱭ ᱧᱮᱞᱮᱫ ᱛᱟᱢᱟ᱾ ᱟᱡ ᱴᱷᱮᱱ ᱠᱷᱚᱱ ᱟᱢ ᱡᱩᱫᱤ 1% ᱡᱩᱫᱤ ᱟᱭᱟᱜ ᱞᱟᱵᱷ ᱠᱷᱚᱱᱟᱜ 1% ᱡᱩᱫᱤ ᱮᱢᱟᱜ ᱢᱮᱭᱟᱭ, ᱡᱩᱫᱤ 100% ᱟᱡ ᱮ ᱞᱟᱵᱷ ᱮ ᱦᱟᱛᱟᱣ ᱠᱮᱫᱟ, ᱛᱟᱦᱚᱞᱮ ᱩᱱᱤᱭᱟᱜ ᱫᱚ ᱠᱷᱚᱛᱤ ᱫᱚ ᱚᱠᱟᱨᱮ ᱛᱟᱦᱮᱸ ᱞᱮᱱ ᱛᱟᱭᱟ? ᱟᱭᱟᱜ ᱠᱷᱚᱛᱤ ᱫᱚ ᱚᱠᱟᱨᱮ ᱛᱟᱦᱮᱸ ᱞᱮᱱ ᱛᱟᱭᱟ? ᱩᱱᱤ ᱞᱟᱵᱷᱮ ᱞᱟᱵᱷ ᱛᱟᱭ᱾ ᱛᱟᱦᱚᱞᱮ ᱪᱟᱹᱠᱨᱤᱢ ᱧᱟᱢ ᱠᱮᱫᱟ, ᱚᱱᱟ ᱫᱚ ᱵᱟᱭ ᱢᱮᱴᱟᱨᱟ, ᱠᱤᱱᱛᱩ ᱠᱚᱭᱞᱟ ᱠᱷᱟᱫᱟᱱ ᱢᱮᱱᱟᱜ ᱛᱟᱢᱟ, ᱚᱱᱟ ᱡᱮ ᱧᱟᱢ ᱮᱫᱟᱢ, ᱧᱟᱢ ᱮᱫᱟᱭ, ᱚᱱᱟᱜᱮ ᱟᱹᱰᱤ ᱢᱟᱨᱟᱝ ᱢᱤᱫᱴᱮᱱ ᱫᱟᱹᱢᱤ ᱡᱤᱱᱤᱥ ᱧᱟᱢ ᱮᱫᱟ᱾ ᱥᱚᱱᱟ ᱫᱟᱱᱟ ᱦᱤᱨᱟᱹ ᱢᱩᱛᱤ ᱞᱮᱠᱟᱱ᱾ ᱛᱟᱨᱯᱚᱨᱮ ᱡᱟᱦᱟᱸ ᱦᱩᱭᱩᱜ ᱠᱟᱱᱟ ᱡᱟᱭᱜᱟ, ᱚᱱᱮ ᱡᱮ ᱫᱚᱠᱷᱚᱞ ᱮᱫᱟᱭ, ᱱᱮᱠᱥᱴ ᱴᱟᱭᱤᱢ ᱚᱱᱟ ᱡᱟᱭᱜᱟ ᱨᱮᱫᱚ ᱟᱢ ᱫᱚ ᱚᱲᱟᱜ ᱫᱩᱣᱟᱹᱨ ᱦᱚᱸ ᱵᱟᱢ ᱫᱚᱦᱚ ᱫᱟᱲᱮᱭᱟᱜᱼᱟ, ᱵᱟᱢ ᱵᱮᱱᱟᱣ ᱫᱟᱲᱮᱭᱟᱜᱼᱟ᱾ ᱚᱸᱰᱮ ᱢᱤᱫᱴᱟᱝ ᱡᱟᱭᱜᱟ ᱫᱚᱠᱷᱚᱞ ᱛᱟᱦᱮᱸᱭᱮᱱᱟ ᱚᱸᱰᱮ ᱫᱚ᱾ ᱛᱟᱦᱚᱞᱮ ᱡᱚᱛᱚ ᱥᱮᱫ ᱛᱮᱢ ᱠᱟᱵᱽᱡᱟᱭᱮᱫ ᱢᱮᱭᱟ᱾ ᱛᱟᱨᱯᱚᱨᱮ ᱚᱱᱮ ᱡᱮ ᱴᱟᱠᱟ ᱯᱚᱭᱥᱟ ᱟᱢ ᱮᱢᱟᱢᱟᱭ, ᱟᱢᱟᱜ ᱥᱚᱝᱥᱟᱨ ᱪᱟᱞᱟᱜ ᱛᱟᱢᱟ ᱴᱷᱤᱠ ᱜᱮᱭᱟ, ᱠᱤᱱᱛᱩ ᱟᱢ ᱫᱚ ᱩᱱᱤ ᱠᱷᱚᱱ ᱫᱚ ᱛᱤᱥ ᱨᱮᱦᱚᱸ ᱵᱟᱢ ᱢᱟᱨᱟᱝ ᱫᱟᱲᱮᱭᱟᱜᱼᱟ᱾ ᱩᱱᱤ ᱟᱢ ᱠᱟᱴᱟ ᱞᱟᱛᱟᱨ ᱨᱮᱜᱮᱢ ᱛᱟᱦᱮᱱᱟ᱾ ᱱᱚᱣᱟ ᱟᱢ ᱦᱩᱫᱤᱥ ᱦᱩᱭᱩᱜ ᱛᱟᱢᱟ᱾ ᱥᱮ ᱩᱱᱤᱭᱟᱜ ᱵᱚᱦᱚᱜ ᱪᱮᱛᱟᱱ ᱨᱮᱢ ᱨᱟᱠᱟᱵ ᱫᱟᱲᱮᱭᱟᱜᱼᱟ, ᱚᱱᱠᱟ ᱞᱮᱠᱟᱱᱟᱜ ᱯᱟᱣᱟᱨ ᱫᱚ ᱵᱟᱝ ᱦᱤᱡᱩᱜ ᱛᱟᱢᱟ᱾ ᱩᱱᱤᱭᱟᱜ ᱜᱳᱞᱟᱢ ᱜᱮᱢ ᱛᱟᱦᱮᱱ ᱠᱟᱱᱟ, ᱩᱱᱤᱭᱟᱜ ᱠᱟᱴᱟ ᱞᱟᱛᱟᱨ ᱨᱮᱜᱮᱢ ᱛᱟᱦᱮᱱᱟ᱾ ᱡᱟᱦᱟᱸ ᱛᱤᱱ ᱢᱟᱨᱟᱝ ᱪᱟᱹᱠᱨᱤ ᱜᱮᱢ ᱧᱟᱢ ᱠᱮᱫ, ᱥᱚᱝᱥᱟᱨ ᱡᱟᱦᱟᱸ ᱛᱤᱱᱟᱹᱜ ᱜᱮ ᱥᱩᱠ ᱨᱮᱢ ᱪᱟᱞᱟᱣᱮᱱ ᱛᱟᱢ, ᱠᱤᱱᱛᱩ ᱟᱢ ᱫᱚ ᱩᱱᱤ ᱠᱷᱚᱱ ᱫᱚ ᱵᱟᱢ ᱢᱟᱨᱟᱝ ᱫᱟᱲᱮᱭᱟᱜᱼᱟ᱾ ᱡᱚᱢᱤ ᱡᱟᱭᱜᱟᱭ ᱫᱚᱠᱷᱚᱞᱮᱫ ᱛᱟᱢᱟ, ᱚᱱᱟ ᱟᱥᱛᱮ ᱟᱥᱛᱮ ᱢᱤᱫ ᱴᱩᱠᱩᱱ ᱢᱤᱫ ᱴᱩᱠᱩᱱ ᱫᱚᱠᱷᱚᱞ ᱫᱚᱠᱷᱚᱞ ᱛᱮ, ᱫᱚᱠᱷᱚᱞ ᱫᱚᱠᱷᱚᱞ ᱛᱮ ᱡᱚᱛᱚ ᱜᱮ ᱟᱢ ᱫᱚᱭ ᱚᱸᱰᱮ ᱠᱷᱚᱱᱮ ᱥᱟᱦᱟ ᱜᱤᱰᱤ ᱠᱟᱢ ᱠᱟᱱᱟ᱾ ᱚᱱᱟ ᱟᱢ ᱩᱭᱦᱟᱹᱨ ᱢᱮ᱾ ᱢᱤᱫ ᱴᱩᱠᱩᱱ ᱞᱳᱵᱷ ᱠᱷᱟᱹᱛᱤᱨ ᱥᱮ ᱢᱤᱫ ᱴᱩᱠᱩᱱ ᱞᱟᱞᱚᱪ ᱠᱷᱟᱹᱛᱤᱨ ᱥᱮ ᱢᱤᱫ ᱴᱩᱠᱩᱱ ᱟᱢᱟᱜ ᱯᱷᱟᱭᱫᱟ ᱧᱟᱢ ᱠᱟᱛᱮ ᱫᱚ ᱟᱞᱚᱢ, ᱯᱩᱨᱟᱹ ᱟᱢᱟᱜ ᱡᱤᱱᱫᱮᱜᱤ ᱫᱚ ᱟᱞᱚᱢ ᱵᱚᱨᱵᱟᱫ ᱛᱟᱢᱟ᱾ ᱚᱱᱟ ᱠᱷᱟᱹᱛᱤᱨ ᱤᱧ ᱢᱮᱱᱟ, ᱡᱟᱦᱟᱸ ᱱᱩᱠᱩ ᱠᱳᱞᱠᱟᱛᱟ ᱨᱮᱱ ᱡᱟᱦᱟᱸ ᱠᱚ ᱢᱤᱪᱷᱤᱞ ᱠᱚ ᱫᱚᱦᱚ ᱟᱠᱟᱫ ᱛᱟᱠᱚ, ᱚᱱᱟ ᱫᱚ ᱢᱟᱱᱮ ᱥᱟᱹᱨᱤ ᱥᱚᱴᱷᱤᱠᱟᱜ ᱢᱤᱪᱷᱤᱞ ᱠᱟᱱᱟ᱾ ᱠᱟᱨᱚᱱ ᱫᱚ ᱦᱩᱭᱩᱜ ᱠᱟᱱᱟ, ᱱᱤᱛᱚᱜ ᱟᱹᱰᱤ ᱡᱟᱭᱜᱟ ᱠᱚᱨᱮ ᱧᱮᱞᱚᱜᱚᱜ ᱠᱟᱱᱟ, ᱞᱩᱜᱩ ᱵᱩᱨᱩ, ᱜᱷᱟᱱᱴᱟ ᱵᱟᱲᱮ, ᱠᱟᱹᱯᱤ ᱵᱩᱨᱩ ᱜᱚᱴᱟ ᱠᱚ ᱫᱚᱠᱷᱚᱞᱮᱫ ᱛᱟᱵᱚᱱᱟ᱾ ᱛᱚ ᱚᱱᱠᱟ ᱠᱟᱹᱴᱤᱡ ᱠᱟᱹᱴᱤᱡ ᱛᱮᱜᱮ ᱱᱟᱥᱮ ᱱᱟᱥᱮ, ᱱᱟᱥᱮ ᱱᱟᱥᱮ, ᱱᱟᱥᱮ ᱱᱟᱥᱮ ᱛᱮᱠᱚ ᱯᱩᱨᱟᱹ ᱠᱚ ᱦᱟᱢᱮᱴ ᱪᱟᱵᱟᱭᱮᱫ ᱛᱟᱵᱚᱱᱟ᱾ ᱛᱚ ᱚᱱᱟ ᱛᱟᱭᱚᱢ ᱨᱮ ᱚᱠᱚᱭᱟᱜ ᱦᱟᱛ ᱢᱮᱱᱟᱜᱼᱟ? ᱟᱵᱚ ᱥᱟᱱᱛᱟᱲ ᱠᱚᱣᱟᱜ ᱜᱮ ᱦᱟᱛ ᱢᱮᱱᱟᱜᱼᱟ᱾ ᱟᱵᱚ ᱥᱟᱱᱛᱟᱲ ᱠᱚᱜᱮ ᱥᱟᱯᱳᱨᱴ ᱠᱚ ᱮᱢᱟ ᱠᱚ ᱠᱟᱱ ᱛᱟᱵᱚᱱᱟ, ᱚᱱᱟ ᱛᱮᱜᱮ ᱩᱱᱠᱩ ᱠᱚ ᱞᱟᱦᱟ ᱪᱟᱞᱟᱜ ᱥᱮ ᱩᱱᱠᱩ ᱦᱚᱸ ᱯᱟᱣᱟᱨ ᱠᱚ ᱧᱟᱢ ᱮᱫᱟ ᱟᱨ ᱟᱠᱚ ᱠᱚ ᱦᱟᱢᱮᱴ ᱮᱫᱟ᱾ ᱟᱵᱚ 100% ᱨᱮ 1% ᱠᱚ ᱮᱢᱟᱵᱚᱱ ᱠᱟᱱᱟ, ᱚᱱᱟ ᱨᱮᱜᱮ ᱟᱵᱚᱱ ᱢᱚᱱᱮᱭᱮᱫᱟ ᱡᱮ ᱠᱳᱴᱤᱯᱚᱛᱤᱧ ᱧᱟᱢ ᱠᱮᱫᱟ, ᱵᱤᱨᱟᱴ ᱮᱠᱫᱚᱢ ᱢᱚᱦᱟᱱ ᱦᱚᱲᱤᱧ ᱦᱩᱭᱮᱱᱟ ᱤᱧ ᱫᱚ, ᱞᱟᱠᱷᱚᱯᱚᱛᱤ, ᱠᱳᱴᱤᱯᱚᱛᱤ, ᱠᱟᱨᱳᱲᱯᱚᱛᱤᱧ ᱦᱩᱭᱮᱱᱟ᱾ ᱛᱚ ᱱᱚᱣᱟ ᱠᱚ ᱠᱟᱛᱷᱟ, ᱱᱚᱣᱟ ᱠᱚ ᱱᱤᱭᱮ ᱜᱟᱯᱟᱞᱢᱟᱨᱟᱣ ᱠᱟᱫᱟ ᱠᱤᱱ, ᱥᱮ ᱟᱹᱰᱤ ᱠᱤᱪᱷᱩ ᱠᱤᱱ ᱢᱮᱱ ᱠᱟᱫᱟ ᱟᱵᱚᱨᱮᱱ ᱡᱟᱦᱟᱸᱭ ᱴᱤᱵᱷᱤ ᱫᱤᱥᱚᱢ ᱜᱚᱢᱠᱮ ᱛᱟᱹᱠᱤᱱ, ᱛᱚ ᱚᱱᱟ ᱨᱮᱵᱚᱱ ᱧᱮᱞ ᱢᱟ᱾ ᱛᱟᱨᱯᱚᱨᱮ ᱡᱟᱦᱟᱸ ᱦᱩᱭᱩᱜ ᱠᱟᱱᱟ, ᱡᱚᱢᱤ ᱡᱟᱭᱜᱟ ᱠᱚ ᱦᱟᱛᱟᱣᱮᱫ ᱛᱟᱵᱚᱱᱟ ᱟᱥᱛᱮ ᱟᱥᱛᱮ, ᱜᱚᱴᱟ ᱠᱚ ᱨᱟᱡᱽ ᱫᱟ ᱠᱚ, ᱜᱚᱴᱟ ᱫᱤᱥᱚᱢ ᱠᱚ ᱨᱟᱡᱽ ᱮᱫᱟ, ᱠᱤᱱᱛᱩ ᱟᱵᱚᱣᱟᱜ ᱚᱥᱛᱤᱛᱛᱚ ᱫᱚ ᱟᱥᱛᱮ ᱟᱥᱛᱮ ᱢᱩᱪᱷᱟᱹᱣ ᱪᱟᱞᱟᱜ ᱠᱟᱱᱟ, ᱢᱩᱪᱷᱟᱹᱣ ᱪᱟᱞᱟᱜ ᱠᱟᱱᱟ, ᱢᱩᱪᱷᱟᱹᱣ ᱪᱟᱞᱟᱜ ᱠᱟᱱᱟ, ᱢᱩᱪᱷᱟᱹᱣ ᱠᱟᱱᱟ᱾ ᱛᱚ ᱚᱱᱠᱟᱱ ᱢᱤᱫᱴᱮᱱ ᱯᱚᱨᱤᱥᱛᱷᱤᱛᱤ ᱨᱮ ᱢᱮᱱᱟᱜ ᱜᱚᱴᱟ ᱫᱤᱥᱚᱢ ᱨᱮ ᱡᱟᱦᱟᱸ ᱨᱮᱜᱮ ᱵᱚᱱ ᱧᱮᱞᱟ, ᱫᱟᱞᱟᱱ ᱯᱟᱠᱟ ᱥᱮ ᱯᱷᱮᱠᱴᱨᱤ, ᱡᱟᱦᱟᱱᱟᱜ ᱡᱤᱱᱤᱥ ᱜᱮ ᱦᱩᱭᱮᱱ, ᱟᱵᱚ ᱥᱟᱱᱛᱟᱲᱟᱜ ᱢᱮᱱᱟᱜᱼᱟ ᱠᱤ ᱡᱟᱦᱟᱱᱟᱜ ᱚᱱᱠᱟ ᱞᱮᱠᱟᱱᱟᱜ? ᱡᱟᱦᱟᱱᱟᱜ ᱢᱮᱱᱟᱜᱼᱟ ᱠᱤ? ᱦᱟᱥᱯᱟᱛᱟᱞ ᱦᱩᱭᱩᱜ, ᱥᱠᱩᱞ ᱦᱩᱭᱩᱜ, ᱥᱟᱱᱛᱟᱲᱟᱜ ᱢᱤᱫᱴᱮᱱ ᱦᱚᱸ ᱢᱮᱱᱟᱜᱼᱟ ᱠᱳᱱᱳ ᱡᱟᱭᱜᱟ ᱨᱮ? ᱡᱩᱫᱤ ᱢᱮᱱᱟᱜ ᱠᱷᱟᱱ, ᱵᱟᱭᱪᱟᱱᱥ ᱨᱮ ᱢᱤᱫᱴᱮᱱ ᱡᱩᱫᱤ ᱢᱮᱱᱟᱜ ᱠᱷᱟᱱ, ᱵᱟᱭᱪᱟᱱᱥ ᱨᱮ, ᱛᱟᱦᱚᱞᱮ ᱟᱵᱚᱣᱟᱜ ᱩᱭᱦᱟᱹᱨ ᱫᱚ ᱚᱱᱠᱟ ᱫᱚᱦᱚ ᱫᱚᱨᱠᱟᱨ ᱠᱟᱱᱟ ᱥᱟᱱᱟᱢ ᱦᱚᱲᱟᱜ ᱜᱮ᱾ ᱤᱧ ᱫᱚ ᱱᱤᱭᱟᱹᱜᱤᱧ ᱢᱮᱱᱟ, ᱟᱵᱚᱣᱟᱜ ᱩᱭᱦᱟᱹᱨ ᱦᱚᱸ ᱚᱱᱟ ᱢᱟᱨᱟᱝ ᱢᱟᱨᱟᱝ ᱩᱭᱦᱟᱹᱨ ᱫᱚᱦᱚ ᱫᱚᱨᱠᱟᱨ᱾ ᱚᱱᱟ ᱢᱤᱫ ᱴᱩᱠᱩᱱ ᱧᱟᱢ ᱛᱮᱫᱚ ᱟᱞᱚᱵᱚᱱ ᱠᱷᱩᱥᱤᱜ ᱢᱟ, ᱟᱥᱚᱞ ᱟᱞᱚᱵᱚᱱ ᱨᱟᱹᱥᱠᱟᱹᱜ ᱢᱟ᱾ ᱦᱚᱲᱟᱜ ᱵᱷᱚᱨᱥᱟ ᱨᱮᱫᱚ ᱵᱟᱵᱚᱱ ᱛᱟᱦᱮᱱ ᱢᱟ᱾ ᱱᱤᱡᱮᱛᱮ ᱱᱤᱡᱮᱨᱟᱜ ᱚᱠᱟᱛ ᱵᱚᱱ ᱵᱮᱱᱟᱣᱟ᱾ ᱱᱤᱡᱮᱨᱟᱜ ᱚᱠᱟᱛ ᱵᱮᱱᱟᱣ ᱠᱟᱛᱮ ᱱᱤᱡᱮ ᱟᱢ ᱵᱚᱨᱚᱱᱪᱚ ᱚᱱᱠᱟ ᱫᱚᱦᱚ ᱠᱚᱢ᱾ ᱩᱱᱠᱩ ᱯᱚᱭᱥᱟᱢ ᱮᱢ ᱫᱟᱲᱮᱭᱟᱠᱚᱣᱟ, ᱚᱱᱠᱟ ᱞᱮᱠᱟ ᱛᱳᱭᱨᱤ ᱦᱩᱭᱩᱜᱼᱟ ᱱᱤᱡᱮ᱾ ᱠᱟᱨᱚᱱ ᱫᱚ ᱦᱩᱭᱩᱜ ᱠᱟᱱᱟ, ᱱᱚᱣᱟ ᱫᱤᱥᱚᱢ ᱫᱚ ᱟᱵᱚᱣᱟᱜ ᱠᱟᱱᱟ, ᱟᱵᱚ ᱥᱟᱱᱛᱟᱲ ᱠᱚᱣᱟᱜ ᱠᱟᱱᱟ, ᱥᱟᱱᱟᱢ ᱦᱚᱲ ᱵᱚᱱ ᱵᱟᱲᱟᱭᱟ᱾ ᱟᱨ ᱥᱚᱝᱵᱤᱫᱷᱟᱱ ᱨᱮ ᱱᱚᱣᱟ ᱥᱤᱥᱴᱮᱢ ᱢᱟᱠᱚ ᱟᱹᱜᱩ ᱟᱠᱟᱫ ᱡᱮ ᱟᱹᱫᱤᱵᱟᱹᱥᱤᱭᱟᱜ ᱫᱚ ᱟᱢ ᱫᱚ ᱵᱟᱢ ᱦᱟᱛᱟᱣ ᱫᱟᱲᱮᱭᱟᱜᱼᱟ ᱡᱚᱢᱤ ᱡᱟᱭᱜᱟ ᱠᱚᱫᱚ᱾ ᱛᱟᱦᱚᱞᱮ ᱥᱚᱝᱵᱤᱫᱷᱟᱱ ᱨᱮᱱᱟᱜ ᱥᱤᱥᱴᱮᱢ ᱦᱚᱸ ᱟᱵᱚ ᱯᱟᱲᱦᱟᱣ ᱞᱟᱹᱠᱛᱤ ᱠᱟᱱ ᱛᱟᱵᱚᱱᱟ᱾ ᱢᱟᱱᱮ ᱠᱤᱪᱷᱩ ᱠᱤᱪᱷᱩ ᱡᱟᱦᱟᱸ ᱠᱚ ᱟᱵᱚᱣᱟᱜ ᱠᱟᱹᱢᱤ ᱨᱮ ᱞᱟᱜᱟᱜᱼᱟ, ᱡᱟᱦᱟᱸ ᱠᱟᱹᱢᱤ ᱨᱮ ᱵᱟᱝ ᱞᱟᱜᱟᱜ ᱛᱟᱵᱚᱱᱟ ᱚᱱᱠᱟ ᱞᱮᱠᱟᱱᱟᱜ ᱫᱚ ᱵᱟᱲᱟᱭ ᱠᱟᱛᱮ ᱥᱮ ᱥᱮᱬᱟ ᱠᱟᱛᱮ ᱥᱮ ᱚᱱᱟ ᱫᱚ ᱪᱮᱫ ᱞᱟᱵᱷ ᱛᱟᱵᱚᱱ? ᱡᱟᱦᱟᱸ ᱟᱵᱚᱣᱟᱜ ᱠᱟᱹᱢᱤ ᱨᱮ ᱞᱟᱜᱟᱜᱼᱟ ᱚᱱᱠᱟ ᱞᱮᱠᱟᱱᱟᱜ ᱵᱚᱱ ᱥᱮᱬᱟ ᱠᱟᱜᱼᱟ᱾ ᱟᱵᱚᱣᱟᱜ ᱢᱟ ᱥᱤᱥᱴᱮᱢ ᱫᱚ ᱚᱱᱠᱟ ᱞᱮᱠᱟ ᱵᱟᱝ ᱠᱚ ᱵᱮᱱᱟᱣᱮᱫ ᱛᱟᱵᱚᱱᱟ ᱥᱮ ᱵᱟᱝ ᱠᱚ ᱵᱮᱱᱟᱣ ᱟᱠᱟᱫ ᱛᱟᱵᱚᱱᱟ᱾ ᱛᱚ ᱚᱱᱟ ᱠᱷᱟᱹᱛᱤᱨ ᱤᱧ ᱢᱮᱱᱟ ᱚᱱᱟ ᱠᱚ ᱥᱤᱥᱴᱮᱢ ᱠᱚ ᱵᱟᱲᱟᱭ ᱞᱟᱹᱠᱛᱤ ᱛᱟᱵᱚᱱᱟ ᱟᱵᱚᱣᱟᱜ᱾ ᱛᱚ ᱡᱟᱛᱮ ᱟᱵᱚᱣᱟᱜ ᱩᱱᱱᱚᱛᱤ ᱦᱩᱭᱩᱜ ᱛᱟᱵᱚᱱ ᱢᱟ, ᱱᱚᱝᱠᱟ ᱞᱮᱠᱟᱱᱟᱜ ᱵᱚᱱ ᱩᱭᱦᱟᱹᱨᱟ, ᱡᱟᱛᱮ ᱟᱵᱚᱣᱟᱜ ᱡᱷᱚᱛᱚ ᱯᱚᱨᱤᱵᱟᱨ ᱨᱮᱱᱟᱜ ᱚᱲᱟᱜ ᱫᱩᱣᱟᱹᱨ ᱥᱮ ᱟᱹᱛᱩ ᱨᱮᱱᱟᱜ ᱚᱲᱟᱜ ᱫᱩᱣᱟᱹᱨ ᱠᱚ ᱨᱟᱹᱯᱩᱫ ᱪᱟᱵᱟᱜ ᱛᱟᱵᱚᱱᱟ, ᱚᱱᱠᱟ ᱞᱮᱠᱟᱱᱟᱜ ᱫᱚ ᱵᱟᱝᱵᱚᱱ ᱩᱭᱦᱟᱹᱨ ᱢᱟ ᱚᱠᱚᱭ ᱦᱚᱸ᱾ ᱡᱟᱛᱮ ᱟᱵᱚᱣᱟᱜ ᱞᱟᱵᱷ ᱦᱩᱭᱩᱜ ᱛᱟᱵᱚᱱ ᱢᱟ, ᱱᱚᱝᱠᱟ ᱞᱮᱠᱟᱱ ᱵᱚᱱ ᱩᱭᱦᱟᱹᱨ ᱢᱟ᱾ ᱟᱢ ᱥᱟᱵ ᱠᱟᱜ ᱢᱮ ᱟᱢᱟᱜ ᱠᱚᱭᱞᱟ ᱠᱷᱟᱫᱟᱱ ᱠᱟᱱᱟ, ᱠᱤᱱᱛᱩ ᱦᱚᱲ ᱡᱩᱫᱤᱢ ᱫᱟᱱ ᱟᱫᱮᱭᱟ ᱚᱸᱰᱮ, ᱛᱟᱦᱚᱞᱮ ᱟᱢ ᱫᱚ ᱪᱮᱫ ᱦᱩᱭᱮᱱ ᱛᱟᱢᱟ ᱞᱟᱵᱷ? ᱟᱢᱟᱜ ᱫᱚ ᱴᱟᱠᱟ ᱯᱚᱭᱥᱟ ᱵᱟᱹᱱᱩᱜ ᱛᱟᱢ ᱛᱮ ᱚᱱᱟ ᱠᱷᱟᱹᱛᱤᱨ ᱟᱢ ᱫᱚ ᱚᱱᱟ ᱠᱷᱟᱫᱟᱱᱮᱢ ᱵᱮᱱᱟᱣ ᱦᱚᱪᱚᱣᱟᱭ ᱠᱟᱱᱟ᱾ ᱢᱚᱱᱛᱨᱤ ᱠᱟᱱᱟᱭ ᱥᱮ ᱯᱨᱚᱫᱷᱟᱱ ᱦᱟᱹᱱᱤ ᱱᱟᱹᱭ ᱪᱤᱞᱤ ᱠᱟᱱᱟᱭ, ᱵᱚᱦᱩ ᱢᱚᱦᱟᱱ ᱦᱚᱲ ᱠᱟᱱᱟᱭ, ᱠᱤᱱᱛᱩ ᱟᱢ ᱡᱮ ᱪᱮᱠᱟᱛᱮ ᱠᱚ ᱠᱟᱵᱽᱡᱟᱣ ᱟᱠᱟᱫ ᱢᱮᱭᱟ ᱚᱱᱟ ᱫᱚ ᱵᱟᱢ ᱵᱩᱡᱽ ᱫᱟᱲᱮᱭᱟᱜᱼᱟ᱾ ᱚᱱᱟ ᱠᱷᱟᱹᱛᱤᱨ ᱤᱧ ᱢᱮᱱᱟ ᱠᱟᱹᱴᱤᱡ ᱪᱩᱞᱩᱝ ᱞᱳᱵᱷ ᱞᱟᱞᱚᱪ ᱠᱷᱟᱹᱛᱤᱨ ᱫᱚ ᱟᱞᱚᱯᱮ ᱪᱟᱞᱟᱜ ᱛᱟᱵᱚᱱᱟ᱾ ᱟᱨ ᱥᱟᱱᱟᱢ ᱦᱚᱲ ᱡᱩᱢᱤᱫ ᱛᱟᱵᱚᱱ ᱯᱮ ᱟᱨ ᱚᱱᱠᱟ ᱞᱮᱠᱟᱱᱟᱜ ᱠᱚᱭᱞᱟ ᱠᱷᱟᱫᱟᱱ ᱠᱚ ᱟᱞᱚᱯᱮ ᱵᱮᱱᱟᱣ ᱦᱚᱪᱚ ᱟᱠᱚ ᱛᱟᱵᱚᱱᱟ, ᱥᱮ ᱠᱚᱭᱞᱟ ᱠᱷᱟᱫᱟᱱ ᱥᱮ ᱯᱷᱮᱠᱴᱨᱤ ᱠᱚ ᱚᱱᱠᱟ ᱞᱮᱠᱟᱱᱟᱜ ᱟᱞᱚᱯᱮ ᱵᱮᱱᱟᱣ ᱦᱚᱪᱚ ᱟᱠᱚ ᱛᱟᱵᱚᱱᱟ᱾ ᱠᱟᱨᱚᱱ ᱫᱚ ᱦᱩᱭᱩᱜ ᱠᱟᱱᱟ ᱟᱠᱚᱣᱟᱜ ᱡᱟᱭᱜᱟ ᱨᱮᱫᱚ ᱵᱟᱝ ᱠᱚ ᱵᱮᱱᱟᱣ ᱫᱟ ᱛᱚ᱾ ᱟᱠᱚᱣᱟᱜ ᱡᱟᱦᱟᱸ ᱠᱚᱨᱮ ᱡᱟᱭᱜᱟ ᱢᱮᱱᱟᱜᱼᱟ, ᱟᱠᱚᱣᱟᱜ ᱚᱲᱟᱜ ᱫᱩᱣᱟᱹᱨ ᱨᱟᱹᱯᱩᱫ ᱠᱟᱛᱮ ᱠᱚ ᱠᱚᱨᱟᱣ ᱢᱟ ᱥᱮ ᱯᱷᱮᱠᱴᱨᱤ, ᱡᱚᱢᱤ ᱡᱟᱭᱜᱟ ᱠᱚ ᱟᱹᱠᱷᱨᱤᱧ ᱟᱠᱚᱣᱟᱜ ᱤᱭᱟᱹ ᱠᱟᱛᱮ, ᱟᱠᱚᱣᱟᱜ ᱚᱲᱟᱜ ᱫᱩᱣᱟᱹᱨ ᱨᱟᱹᱯᱩᱫ ᱠᱟᱛᱮ ᱟᱠᱚᱣᱟᱜ ᱡᱟᱭᱜᱟ ᱨᱮᱠᱚ ᱵᱮᱱᱟᱣ ᱢᱟ᱾ ᱟᱠᱚᱣᱟᱜ ᱚᱲᱟᱜ ᱫᱩᱣᱟᱹᱨ ᱨᱟᱹᱯᱩᱫ ᱠᱟᱛᱮ ᱟᱠᱚ ᱯᱷᱮᱠᱴᱨᱤ ᱚᱱᱠᱟ ᱠᱚ ᱵᱮᱱᱟᱣ ᱠᱟᱫᱟ, ᱚᱱᱠᱟ ᱞᱮᱠᱟ ᱠᱳᱱᱳ ᱫᱤᱱ ᱦᱩᱭ ᱠᱟᱱᱟ ᱠᱤ? ᱛᱟᱦᱚᱞᱮ ᱡᱟᱦᱟᱸ ᱨᱮ ᱟᱹᱫᱤᱵᱟᱹᱥᱤ ᱠᱚ ᱛᱟᱦᱮᱱᱟ ᱚᱸᱰᱮ ᱜᱮ ᱧᱮᱞ ᱧᱟᱢ ᱠᱟᱱᱟ ᱦᱟᱱᱟ ᱱᱤᱭᱟᱹ ᱠᱷᱟᱫᱟᱱ ᱠᱚ, ᱦᱟᱱᱟ ᱱᱤᱭᱟᱹ ᱠᱚᱭᱞᱟ ᱠᱷᱟᱫᱟᱱ ᱥᱮ ᱦᱟᱱᱟ ᱱᱤᱭᱟᱹ ᱚᱱᱠᱟ ᱞᱮᱠᱟᱱᱟᱜ ᱧᱮᱞ ᱧᱟᱢ ᱠᱟᱱᱟ ᱥᱟᱱᱛᱟᱲᱟᱜ ᱨᱮᱜᱮ, ᱥᱟᱱᱛᱟᱲᱟᱜ ᱢᱮᱫ ᱨᱮᱜᱮ ᱱᱚᱡᱚᱨ ᱢᱮᱱᱟᱜ ᱛᱟᱵᱚ᱾ ᱠᱤᱱᱛᱩ ᱟᱵᱚ ᱱᱚᱣᱟ ᱵᱟᱝᱵᱚᱱ ᱦᱩᱫᱤᱥ ᱮᱫᱟ ᱠᱟᱹᱴᱤᱡ ᱦᱚᱸ ᱡᱮ ᱟᱵᱚ ᱞᱟᱜᱟ ᱞᱟᱹᱜᱤᱫ ᱵᱟᱝᱠᱚ ᱯᱚᱨᱤᱠᱚᱞᱯᱚᱱᱟᱭᱮᱫᱟ ᱛᱚ, ᱟᱵᱚ ᱱᱚᱣᱟ ᱫᱤᱥᱚᱢ ᱠᱷᱚᱱ ᱞᱟᱜᱟ ᱞᱟᱹᱜᱤᱫ ᱵᱟᱝᱠᱚ ᱯᱚᱨᱤᱠᱚᱞᱯᱚᱱᱟᱭᱮᱫᱟ ᱛᱚ᱾ ᱟᱵᱚ ᱫᱚ ᱥᱟᱱᱟᱢ ᱥᱟᱢᱟᱱᱱᱚ ᱠᱤᱪᱷᱩ ᱵᱚᱱ ᱩᱭᱦᱟᱹᱨ ᱫᱚᱦᱚ ᱠᱟᱜ ᱠᱟᱱᱟ, ᱠᱤᱱᱛᱩ ᱱᱚᱣᱟ ᱜᱮ ᱛᱤᱱ ᱢᱟᱨᱟᱝ ᱵᱤᱯᱚᱫ ᱦᱩᱭᱩᱜ ᱠᱟᱱ ᱛᱟᱵᱚᱱᱟ ᱚᱱᱟ ᱫᱚ ᱵᱟᱝᱵᱚᱱ ᱦᱩᱫᱤᱥ ᱮᱫᱟ᱾ ᱜᱚᱴᱟ ᱫᱮᱥ ᱵᱤᱫᱮᱥ ᱠᱷᱚᱱ ᱠᱚ ᱞᱟᱜᱟᱭᱮᱫ ᱵᱚᱱ ᱨᱮᱦᱚᱸ, ᱛᱚᱵᱩ ᱨᱮᱦᱚᱸ ᱟᱵᱚ ᱫᱚ ᱵᱟᱝᱵᱚᱱ ᱥᱚᱛᱚᱨᱠᱚᱜ ᱠᱟᱱᱟ ᱥᱮ ᱵᱟᱝᱵᱚᱱ ᱛᱮᱭᱟᱨᱚᱜ ᱠᱟᱱᱟ ᱚᱱᱠᱟ ᱞᱮᱠᱟ ᱫᱚ᱾ ᱚᱱᱟ ᱠᱷᱟᱹᱛᱤᱨ ᱤᱧ ᱢᱮᱱᱟ ᱡᱮ ᱥᱟᱱᱟᱢ ᱡᱩᱣᱟᱹᱱ ᱠᱚ ᱥᱮ ᱥᱟᱱᱟᱢ ᱯᱟᱨᱜᱟᱱᱟ ᱠᱚ ᱴᱷᱮᱱ ᱱᱮᱦᱚᱨ, ᱥᱟᱱᱟᱢ ᱦᱚᱲ ᱜᱮ ᱡᱩᱢᱤᱫ ᱠᱚ ᱛᱟᱵᱚᱱ ᱯᱮ, ᱥᱟᱱᱟᱢ ᱦᱚᱲ ᱜᱮ ᱟᱹᱛᱩ ᱟᱹᱛᱩ ᱥᱩᱥᱟᱹᱨ ᱠᱚ ᱛᱟᱵᱚᱱ ᱯᱮ, ᱥᱟᱱᱟᱢ ᱚᱲᱟᱜ ᱦᱚᱲ ᱥᱩᱥᱟᱹᱨ ᱠᱚ ᱛᱟᱵᱚᱱ ᱯᱮ, ᱯᱨᱚᱛᱛᱮᱠᱴᱤ ᱦᱚᱲ ᱥᱩᱥᱟᱹᱨ ᱠᱚ ᱛᱟᱵᱚᱱ ᱯᱮ, ᱱᱤᱡᱮ ᱞᱟᱦᱟ ᱥᱩᱥᱟᱹᱨ ᱠᱚᱯᱮ᱾ ᱦᱚᱲ ᱢᱤᱫᱴᱮᱱ ᱱᱤᱡᱮ ᱞᱟᱦᱟ ᱥᱩᱥᱟᱹᱨᱚᱜ ᱢᱮ, ᱛᱟᱨᱯᱚᱨᱮ ᱱᱤᱡᱮᱨ ᱚᱲᱟᱜ ᱥᱩᱥᱟᱹᱨ ᱢᱮ, ᱛᱟᱨᱯᱚᱨᱮ ᱱᱤᱡᱮᱨ ᱟᱹᱛᱩ ᱥᱩᱥᱟᱹᱨ ᱢᱮ, ᱛᱟᱨᱯᱚᱨ ᱫᱤᱥᱚᱢ ᱥᱩᱥᱟᱹᱨ ᱞᱟᱹᱠᱛᱤ ᱠᱟᱱᱟ᱾ ᱛᱚ ᱚᱱᱠᱟ ᱥᱩᱥᱟᱹᱨ ᱥᱩᱥᱟᱹᱨ ᱛᱮᱜᱮ ᱟᱵᱚ ᱵᱚᱱ ᱥᱟᱱᱟᱢ ᱠᱤᱪᱷᱩ ᱵᱚᱱ ᱠᱚᱨᱟᱣ ᱫᱟᱲᱮᱭᱟᱜᱼᱟ, ᱥᱮᱵᱚᱱ ᱩᱱᱱᱚᱛᱤ ᱫᱟᱲᱮᱭᱟᱜᱼᱟ, ᱟᱵᱚᱣᱟᱜ ᱥᱟᱱᱛᱟᱲᱟᱜ ᱩᱱᱱᱚᱛᱤ ᱦᱩᱭ ᱫᱟᱲᱮᱭᱟᱜᱼᱟ᱾ ᱛᱚ ᱱᱚᱣᱟ ᱜᱤᱧ ᱢᱮᱱᱟ᱾ ᱛᱚ ᱴᱷᱤᱠ ᱜᱮᱭᱟ, ᱛᱟᱦᱚᱞᱮ ᱥᱟᱱᱟᱢ ᱦᱚᱲᱟᱜ ᱫᱤᱥ ᱦᱩᱫᱤᱥ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱱᱮᱠᱥᱴ ᱵᱷᱤᱰᱤᱭᱳ ᱪᱮᱫ ᱞᱮᱠᱟ ᱥᱮ ᱪᱮᱫ ᱴᱚᱯᱤᱠ ᱱᱤᱭᱮ ᱵᱷᱤᱰᱤᱭᱳ ᱠᱚ ᱟᱹᱜᱩᱭ ᱦᱩᱭᱩᱜᱼᱟ, ᱚᱱᱟ ᱠᱚ ᱠᱚᱢᱮᱱᱴ ᱛᱟᱵᱚᱱ ᱯᱮ᱾ ᱟᱨ ᱞᱟᱹᱭ ᱛᱟᱵᱚᱱ ᱯᱮ ᱪᱮᱫ ᱪᱤᱠᱟᱹ ᱞᱟᱹᱠᱛᱤ ᱠᱟᱱᱟ ᱵᱟᱝ ᱠᱟᱱᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱨᱦᱟᱣ, ᱜᱚᱰ ᱡᱚᱦᱟᱨ᱾